ᱥᱟᱱᱛᱟᱞᱤ NET SET WBSSC YouTube ᱯᱟᱣᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱡᱮ UGC NET 2022 ᱡᱩᱞᱟᱭ ᱪᱟᱸᱫᱳ ᱨᱮ ᱡᱟᱦᱟᱸ ᱵᱤᱱᱤᱰ ᱦᱩᱭᱩᱜᱼᱟ, ᱚᱱᱟ ᱨᱮᱱᱟᱜ ᱢᱤᱫᱴᱟᱝ ᱯᱨᱮᱠᱴᱤᱥ ᱥᱮᱴ᱾ ᱱᱚᱰᱮ ᱵᱚᱱ ᱧᱮᱞ ᱧᱟᱢ ᱮᱫᱟ ᱡᱮ ᱱᱚᱣᱟ ᱫᱚ ᱯᱨᱮᱠᱴᱤᱥ ᱥᱮᱴ ᱠᱟᱱᱟ ᱢᱤᱫᱴᱟᱝ, ᱡᱮ ᱚᱱᱟ ᱠᱚ ᱠᱩᱠᱞᱤ ᱨᱮᱱᱟᱜ ᱛᱮᱞᱟ ᱠᱚᱵᱚᱱ ᱥᱮ ᱞᱟᱭᱤᱱ ᱠᱚᱵᱚᱱ ᱧᱮᱞ ᱞᱮᱜᱮ᱾ ᱪᱚᱞᱚ, ᱯᱳᱭᱞᱳ ᱨᱮ ᱢᱮᱱᱟᱜ ᱟᱠᱟᱫᱟ ᱡᱮ ᱚᱱᱚᱬᱦᱤᱭᱟᱹ ᱥᱟᱵᱟᱫ ᱨᱮᱭᱟᱜ ᱫᱷᱟᱹᱛᱩ ᱫᱚ ᱪᱮᱫ ᱠᱟᱱᱟ? ᱚᱱᱚᱞ, ᱚᱱᱚᱬᱦᱮ, ᱚᱱᱟ, ᱚᱬᱦᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱚᱱᱚᱬᱦᱮ᱾ ᱤᱱᱟᱹ ᱛᱟᱭᱚᱢ ᱵᱚᱱ ᱧᱮᱞᱟ ᱡᱮ 2 ᱱᱚᱢᱵᱚᱨ ᱠᱩᱠᱞᱤ, ᱡᱮ ᱵᱷᱤᱢᱯᱩᱨ ᱢᱤᱥᱚᱱ ᱫᱚ ᱛᱤᱱᱟᱹᱜ ᱥᱟᱞ ᱨᱮ ᱛᱷᱟᱯᱚᱱ ᱞᱮᱱᱟ? ᱱᱚᱣᱟ ᱨᱮᱱᱟᱜ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱯᱳᱭᱞᱳ ᱨᱮᱱᱟᱜ ᱠᱟᱫᱟ 1870 ᱥᱟᱞ, 1869, ᱛᱟᱨᱯᱚᱨᱮ ᱢᱮᱱᱟᱜ ᱠᱟᱫᱟ 1871, ᱟᱨ 1872᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ 1870 ᱥᱟᱞ ᱨᱮ᱾ ᱵᱷᱤᱢᱯᱩᱨ ᱢᱤᱥᱚᱱ ᱫᱚ 1870 ᱥᱟᱞ ᱨᱮ ᱛᱷᱟᱯᱚᱱ ᱞᱮᱱᱟ᱾ ᱱᱤᱛᱚᱜ ᱵᱚᱱ ᱧᱮᱞᱟ ᱠᱩᱠᱞᱤ ᱱᱟᱢᱵᱟᱨ 3᱾ ᱚᱸᱰᱮ ᱦᱮᱱᱟᱜ ᱠᱟᱫᱟ ᱡᱮ ᱵᱤᱨᱟᱢ ᱦᱟᱸᱥᱫᱟ ᱫᱚ ᱚᱠᱟ ᱢᱤᱥᱚᱱ ᱥᱟᱶ ᱡᱚᱱᱚᱲᱟᱣ ᱛᱟᱦᱮᱸ ᱠᱟᱱᱟᱭ? ᱵᱷᱤᱢᱯᱩᱨ, ᱵᱮᱱᱟᱜᱟᱲᱤᱭᱟ ᱢᱤᱥᱚᱱ, ᱢᱮᱫᱽᱱᱤᱯᱩᱨ ᱢᱤᱥᱚᱱ ᱟᱨ ᱡᱮ ᱥᱟᱨᱮᱝᱜᱟ ᱢᱤᱥᱚᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱟ ᱨᱮᱱᱟᱜ ᱵᱮᱱᱟᱜᱟᱲᱤᱭᱟ ᱢᱤᱥᱚᱱ ᱥᱟᱶᱛᱮ ᱡᱚᱯᱲᱟᱣ ᱛᱟᱦᱮᱸ ᱠᱟᱱᱟ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ 4 ᱱᱟᱢᱵᱟᱨ ᱠᱩᱠᱞᱤ, ᱚᱠᱟᱴᱟᱜ ᱫᱚ ᱦᱚᱲ ᱥᱟᱶᱦᱮᱫ ᱨᱮᱱᱟᱜ ᱦᱚᱲᱢᱚ ᱦᱟᱹᱴᱤᱧ ᱵᱟᱝ ᱠᱟᱱᱟ᱾ ᱡᱚᱢᱥᱤᱢ ᱵᱤᱱᱛᱤ, ᱢᱮᱱᱠᱟᱛᱷᱟ, ᱚᱱᱚᱬᱦᱮ ᱟᱨ ᱦᱚᱲ ᱠᱟᱹᱦᱱᱤ᱾ ᱚᱠᱟᱴᱟᱜ ᱫᱚ ᱦᱚᱲ ᱥᱟᱶᱦᱮᱫ ᱨᱮᱱᱟᱜ ᱦᱚᱲᱢᱚ ᱦᱟᱹᱴᱤᱧ ᱵᱟᱝ ᱠᱟᱱᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ ᱚᱱᱚᱬᱦᱮ᱾ ᱤᱱᱟᱹ ᱛᱟᱭᱚᱢ ᱵᱚᱱ ᱧᱮᱞᱟ ᱡᱮ 5 ᱱᱟᱢᱵᱟᱨ, ᱫᱟᱢᱤᱱᱤᱠᱳ ᱫᱚ ᱚᱠᱟ ᱴᱚᱴᱷᱟ ᱠᱚ ᱢᱮᱛᱟᱜ ᱠᱟᱱᱟ? ᱚᱯᱥᱮᱱ ᱢᱮᱱᱟᱜ ᱠᱟᱫᱟ ᱚ ᱨᱮ ᱯᱤᱭᱟᱹᱞᱯᱩᱨ ᱵᱩᱨᱩ ᱴᱚᱴᱷᱟ, ᱵᱷᱟᱜᱚᱞᱯᱩᱨ ᱵᱩᱨᱩ ᱴᱚᱴᱷᱟ, ᱨᱟᱡᱽᱢᱚᱦᱚᱞ ᱵᱩᱨᱩ ᱴᱚᱴᱷᱟ ᱮᱵᱚᱝ ᱦᱟᱡᱟᱨᱤᱵᱟᱜᱽ ᱵᱩᱨᱩ ᱴᱚᱴᱷᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱤ ᱨᱮᱱᱟᱜ ᱨᱟᱡᱽᱢᱚᱦᱚᱞ ᱵᱩᱨᱩ ᱴᱚᱴᱷᱟ᱾ ᱫᱟᱢᱤᱱᱤᱠᱳ ᱫᱚ ᱢᱮᱛᱟᱜ ᱠᱟᱱᱟ ᱨᱟᱡᱽᱢᱚᱦᱚᱞ ᱵᱩᱨᱩ ᱴᱚᱴᱷᱟ᱾ ᱤᱱᱟᱹ ᱛᱟᱭᱚᱢ ᱦᱩᱭᱩᱜ ᱠᱟᱱᱟ 7 ᱱᱟᱢᱵᱟᱨ ᱠᱩᱠᱞᱤ, ᱵᱤᱫᱩ ᱪᱟᱸᱫᱟᱱ ᱜᱟᱭᱟᱱ ᱯᱩᱛᱷᱤ ᱫᱚ ᱚᱠᱟ ᱠᱞᱟᱵᱽ ᱯᱩᱭᱞᱩ ᱩᱫᱩᱜ ᱥᱚᱫᱚᱨ ᱞᱮᱫᱟ? ᱚ ᱨᱮ ᱢᱮᱱᱟᱜ ᱠᱟᱫᱟ ᱠᱚᱨᱚᱱᱰᱤ ᱰᱨᱟᱢᱟᱴᱤᱠ ᱠᱞᱟᱵᱽ, ᱟᱨ ᱨᱮ ᱢᱮᱱᱟᱜ ᱟᱠᱟᱫᱟ ᱡᱤᱭᱟᱹᱲ ᱡᱷᱟᱨᱱᱟ ᱠᱞᱟᱵᱽ, ᱤ ᱨᱮ ᱢᱮᱱᱟᱜ ᱟᱠᱟᱫᱟ ᱠᱷᱮᱨᱣᱟᱞ ᱚᱯᱮᱨᱟ ᱠᱞᱟᱵᱽ, ᱟᱨ ᱩ ᱨᱮ ᱢᱮᱱᱟᱜ ᱟᱠᱟᱫᱟ ᱡᱟᱨᱯᱟ ᱚᱯᱮᱨᱟ ᱠᱞᱟᱵᱽ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱠᱚᱨᱚᱱᱰᱤ ᱰᱨᱟᱢᱟᱴᱤᱠ ᱠᱞᱟᱵᱽ᱾ 7 ᱱᱚᱢᱵᱚᱨ ᱠᱩᱠᱞᱤ ᱦᱩᱭᱩᱜ ᱠᱟᱱᱟ, ᱯᱟᱹᱨᱥᱤ ᱥᱟᱬᱮᱥ ᱞᱮᱠᱟᱛᱮ ᱥᱟᱱᱛᱟᱲᱤ ᱯᱟᱹᱨᱥᱤ ᱫᱚ ᱚᱠᱟ ᱞᱮᱠᱟᱱ ᱯᱟᱹᱨᱥᱤ ᱠᱟᱱᱟ? ᱵᱟᱝ᱾ ᱱᱚᱣᱟ ᱠᱟᱹᱴᱤᱡ ᱠᱚᱥᱪᱮᱱ ᱠᱟᱹᱴᱤᱡ ᱵᱷᱩᱞ ᱢᱮᱱᱟᱜ ᱟᱠᱟᱫᱟ᱾ 8 ᱱᱟᱢᱵᱟᱨ ᱠᱩᱠᱞᱤ, ᱥᱟᱱᱛᱟᱲᱤ ᱛᱮ ᱚᱠᱟᱴᱟᱜ ᱫᱚ ᱢᱳᱣᱞᱤᱠ ᱜᱟᱢᱟᱢ ᱠᱟᱱᱟ? ᱟᱹᱛᱩ ᱚᱲᱟᱜ, ᱵᱷᱚᱨ ᱛᱤᱠᱤᱱ, ᱦᱟᱲᱢᱟ ᱟᱹᱛᱩ, ᱵᱷᱟᱱᱰᱳ᱾ ᱥᱟᱱᱛᱟᱲᱤ ᱛᱮ ᱚᱠᱟᱴᱟᱜ ᱫᱚ ᱢᱳᱣᱞᱤᱠ ᱜᱟᱢᱟᱢ ᱠᱟᱱᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱡᱮ ᱵᱷᱟᱱᱰᱳ᱾ ᱛᱟᱨᱯᱚᱨ ᱠᱩᱠᱞᱤ ᱱᱚᱢᱵᱚᱨ ᱦᱩᱭᱩᱜ ᱠᱟᱱᱟ ᱡᱮ ᱠᱩᱲᱤᱫ ᱪᱮᱬᱮ, ᱠᱩᱲᱤᱫ ᱪᱮᱬᱮ ᱥᱟᱞᱟᱜ ᱚᱠᱚᱭ ᱯᱟᱹᱨᱥᱤ ᱦᱚᱲᱟᱜ ᱥᱟᱹᱜᱟᱹᱭ ᱢᱮᱱᱟᱜᱼᱟ? ᱴᱩᱰᱩ, ᱵᱮᱥᱨᱟ, ᱥᱚᱨᱮᱱ ᱟᱨ ᱵᱮᱥᱨᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱩ ᱨᱮᱱᱟᱜ ᱜᱮ ᱵᱮᱥᱨᱟ ᱦᱩᱭᱩᱜᱼᱟ ᱥᱚᱦᱤ ᱛᱮᱞᱟ᱾ ᱱᱤᱛᱚᱜ ᱦᱩᱭᱩᱜ ᱠᱟᱱᱟ 10 ᱱᱟᱢᱵᱟᱨ ᱠᱩᱠᱞᱤ᱾ ᱡᱮ ᱛᱟᱞᱡᱷᱟᱹᱨᱤ ᱥᱮᱨᱮᱧ ᱯᱩᱛᱷᱤ ᱫᱚ ᱚᱠᱚᱭ ᱢᱤᱥᱚᱱᱟᱨᱤ ᱯᱟᱨᱥᱟᱞ ᱞᱮᱫᱟ? ᱚᱯᱥᱮᱱ ᱚ ᱨᱮᱱᱟᱜ L O Skravrud, F T Cole, P O Bodding ᱟᱨ ᱨᱮᱵᱷᱟᱨᱮᱱᱰ ᱮ ᱠᱮᱢᱯᱵᱮᱞ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱮᱯᱷ ᱴᱤ ᱠᱳᱞ᱾ ᱛᱟᱞᱡᱷᱟᱹᱨᱤ ᱥᱮᱨᱮᱧ ᱯᱩᱛᱷᱤ ᱫᱚ ᱨᱮᱵᱷᱟᱨᱮᱱᱰ ᱮᱯᱷ ᱴᱤ ᱠᱳᱞ ᱢᱤᱥᱚᱱᱟᱨᱤ ᱥᱟᱦᱮᱵᱽ ᱮ ᱯᱟᱨᱥᱟᱞ ᱞᱮᱫᱟ᱾ ᱤᱱᱟᱹ ᱛᱟᱭᱚᱢ ᱦᱩᱭᱩᱜ ᱠᱟᱱᱟ ᱤᱱᱟᱹ ᱛᱟᱭᱚᱢ ᱦᱩᱭᱩᱜ ᱠᱟᱱᱟ ᱥᱟᱱᱛᱟᱞ ᱯᱟᱨᱜᱟᱱᱟ ᱨᱮᱱ ᱦᱚᱯᱚᱱ ᱮᱨᱟ ᱡᱮᱞᱮᱧ ᱠᱟᱹᱦᱱᱤ ᱨᱮᱱ ᱚᱱᱚᱞᱤᱭᱟᱹ ᱫᱚ ᱚᱠᱚᱭ? ᱱᱚᱰᱮᱱᱟᱜ ᱚᱯᱥᱮᱱ ᱚ ᱨᱮ ᱵᱤᱥᱥᱚᱱᱟᱛᱷ ᱴᱩᱰᱩ, ᱟ ᱨᱮ ᱢᱮᱱᱟᱜ ᱠᱟᱫᱟ ᱵᱟᱫᱚᱞ ᱦᱮᱢᱵᱨᱚᱢ, ᱤ ᱨᱮ ᱢᱮᱱᱟᱜ ᱠᱟᱫᱟ ᱫᱤᱵᱽᱵᱮᱱᱫᱨᱚ ᱴᱩᱰᱩ, ᱩ ᱨᱮ ᱢᱮᱱᱟᱜ ᱠᱟᱫᱟ ᱨᱟᱥᱮᱱ ᱵᱟᱥᱠᱮ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱤ, ᱫᱤᱵᱽᱵᱮᱱᱫᱨᱚ ᱴᱩᱰᱩ᱾ ᱤᱱᱟᱹ ᱛᱟᱭᱚᱢ ᱦᱩᱭᱩᱜ ᱠᱟᱱᱟ ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱞᱮᱠᱟᱛᱮ ᱨᱟᱢ ᱥᱟᱞᱜᱮ ᱫᱚ ᱚᱠᱚᱭ ᱵᱚᱸᱜᱟᱣᱟᱜ ᱧᱩᱛᱩᱢ? ᱠᱟᱨᱟᱢ ᱜᱚᱸᱥᱟᱭ, ᱡᱟᱦᱮᱨ ᱮᱨᱟ, ᱢᱟᱨᱟᱝ ᱵᱩᱨᱩ, ᱞᱤᱴᱟᱹ ᱜᱚᱸᱥᱟᱭ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱡᱟᱦᱮᱨ ᱮᱨᱟ᱾ 13 ᱨᱮ ᱦᱮᱱᱟᱜ ᱟᱠᱟᱫᱟ, ᱠᱷᱳᱡᱽ ᱠᱟᱢᱟᱱ ᱧᱩᱛᱩᱢᱟᱱ ᱡᱟᱭᱜᱟ ᱫᱚ ᱱᱟᱦᱟᱜ ᱚᱠᱟᱨᱮ ᱢᱮᱱᱟᱜᱼᱟ? ᱯᱟᱠᱤᱥᱛᱟᱱ ᱨᱮ, ᱠᱟᱡᱟᱠᱤᱥᱛᱟᱱ ᱨᱮ, ᱟᱯᱷᱜᱟᱱᱤᱥᱛᱟᱱ ᱨᱮ ᱮᱵᱚᱝ ᱵᱟᱞᱩᱪᱤᱥᱛᱟᱱ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱠᱟᱡᱟᱠᱤᱥᱛᱟᱱ ᱨᱮ᱾ ᱠᱷᱳᱡᱽ ᱠᱟᱢᱟᱱ ᱧᱩᱛᱩᱢᱟᱱ ᱴᱷᱟᱶ ᱫᱚ ᱱᱟᱦᱟᱜ ᱢᱮᱱᱟᱜ ᱟᱠᱟᱫᱟ ᱦᱩᱭᱩᱜ ᱠᱟᱱᱟ ᱠᱟᱡᱟᱠᱤᱥᱛᱟᱱ ᱨᱮ᱾ ᱤᱱᱟᱹ ᱛᱟᱭᱚᱢ ᱦᱩᱭᱩᱜ ᱠᱟᱱᱟ 14 ᱨᱮ ᱢᱮᱱᱟᱜ ᱟᱠᱟᱫᱟ ᱡᱮ ᱴᱟᱺᱰᱤ ᱥᱤᱠᱤᱭᱚᱢ ᱨᱮᱱᱟᱜ ᱥᱚᱦᱤ ᱢᱟᱱᱮ ᱫᱚ ᱪᱮᱫ? ᱜᱟᱰᱟ, ᱜᱚᱰᱟ, ᱡᱟᱱᱦᱮ, ᱵᱩᱨᱩ, ᱢᱮᱫᱦᱟ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱩ ᱨᱮᱱᱟᱜ ᱢᱮᱫᱦᱟ᱾ ᱴᱟᱺᱰᱤ ᱥᱤᱠᱤᱭᱚᱢ ᱢᱟ ᱨᱮᱭᱟᱜ ᱥᱚᱦᱤ ᱢᱟᱱᱮ ᱫᱚ ᱦᱩᱭᱩᱜ ᱠᱟᱱᱟ ᱢᱮᱫᱦᱟ, ᱚᱯᱥᱮᱱ ᱩ ᱨᱮᱱᱟᱜ ᱥᱚᱦᱤ ᱞᱟᱹᱱᱟᱹᱭ᱾